ᱡᱚᱛᱚ ᱠᱷᱚᱱ ᱢᱟᱨᱟᱝ ᱵᱤᱵᱟᱹᱫ ᱮᱛᱚᱦᱚᱵ ᱟᱠᱟᱱᱟ, ᱡᱟᱦᱟᱸ ᱫᱚ ᱯᱩᱭᱞᱩ ᱥᱟᱱᱛᱟᱲᱤ ᱯᱷᱤᱞᱢ ᱮᱥᱳᱥᱤᱭᱮᱥᱚᱱ ᱟᱨ ᱡᱟᱦᱟᱸᱭ ᱯᱷᱤᱞᱢ ᱥᱟᱶ ᱡᱚᱲᱟᱣ ᱟᱠᱟᱱ ᱯᱷᱤᱞᱢ ᱠᱚ ᱮᱢᱟᱱ ᱟᱞᱵᱚᱢ ᱠᱚᱭ ᱥᱟᱨᱦᱟᱣ ᱟᱹᱜᱩᱭᱮᱫ ᱠᱚ ᱛᱟᱦᱮᱸᱫ᱾ ᱚᱱᱟ ᱫᱚ ᱦᱩᱭᱩᱜ ᱠᱟᱱᱟ ᱡᱷᱟᱲᱠᱷᱚᱸᱰ ᱡᱟᱢᱥᱮᱫᱽᱯᱩᱨ ᱨᱮ ᱢᱮᱱᱟᱜ ᱟᱭᱮᱥᱯᱷᱟ, All India Santali Film Association, ᱡᱟᱦᱟᱸ ᱫᱚ ᱟᱭᱢᱟ ᱫᱤᱱ ᱠᱷᱚᱱ ᱟᱡ ᱯᱷᱤᱞᱢ ᱥᱟᱶ ᱡᱚᱲᱟᱣ ᱟᱠᱟᱱ ᱵᱟᱰᱚᱦᱤ ᱠᱚ ᱥᱟᱨᱦᱟᱣ ᱟᱹᱜᱩ ᱠᱟᱛᱮᱫ ᱮ ᱦᱮᱡ ᱟᱠᱟᱱᱟ, ᱡᱟᱦᱟᱸ ᱫᱚ ᱡᱟᱣ ᱥᱮᱨᱢᱟ ᱵᱷᱟᱨᱚᱛ ᱡᱟᱠᱟᱛ ᱨᱮ ᱡᱟᱦᱟᱸ ᱛᱤᱱᱟᱹᱝ ᱥᱟᱱᱛᱟᱲ ᱯᱷᱤᱞᱢ ᱟᱨ ᱥᱟᱶᱛᱮ ᱞᱟᱲᱠᱟ, ᱢᱩᱱᱰᱟᱹ, ᱳᱨᱟᱸᱣ, ᱠᱩᱲᱩᱠ ᱮᱢᱟᱱ ᱠᱚᱣᱟᱜ ᱯᱷᱤᱞᱢ ᱚᱸᱰᱮ ᱥᱮᱞᱮᱫ ᱠᱟᱛᱮᱫ, ᱵᱟᱪᱷᱚᱱ ᱠᱟᱛᱮᱫ, best film, best actor, best director, best ᱟᱭᱢᱟ ᱜᱟᱱ ᱥᱤᱨᱯᱷᱟᱹᱭ ᱮᱢᱮᱫ ᱠᱚ ᱛᱟᱦᱮᱱ᱾ ᱢᱮᱱᱠᱷᱟᱱ ᱱᱚᱣᱟ ᱵᱤᱵᱟᱫ ᱫᱚ ᱮᱦᱚᱵ ᱟᱠᱟᱱᱟ ᱪᱟᱞᱟᱣᱮᱱ 8 ᱟᱨ 9 ᱛᱟᱹᱨᱤᱠᱷ ᱦᱤᱞᱳᱜ ᱡᱟᱦᱟᱸ ᱥᱚᱨᱴ ᱯᱷᱤᱞᱢ ᱯᱷᱮᱥᱴᱤᱵᱷᱟᱞ ᱡᱷᱟᱲᱠᱷᱚᱸᱰ ᱡᱟᱢᱥᱮᱫᱽᱯᱩᱨ ᱨᱮᱱᱟᱝ TCC, tribal culture centre ᱨᱮ ᱪᱟᱹᱞᱩ ᱞᱮᱱᱟ᱾ ᱤᱱᱟᱹ ᱵᱮᱲᱟ ᱨᱮ ᱢᱤᱫ ᱵᱤᱵᱟᱫ ᱥᱳᱥᱟᱞ ᱢᱤᱰᱤᱭᱟ ᱨᱮ ᱧᱮᱞ ᱟᱠᱟᱱᱟ, ᱡᱟᱦᱟᱸ ᱫᱚ ᱦᱩᱭᱩᱜ ᱠᱟᱱᱟ CNK production ᱨᱤᱱ ᱯᱨᱚᱰᱭᱩᱥᱚᱨ ᱫᱷᱚᱱᱮᱥᱣᱚᱨ ᱢᱟᱨᱰᱤ ᱛᱤᱠᱤᱱ ᱥᱳᱥᱟᱞ ᱥᱟᱭᱤᱴ ᱨᱮ ᱢᱤᱫ ᱢᱮᱥᱮᱡᱽ ᱠᱤᱱ ᱟᱲᱟᱜ ᱞᱮᱜᱼᱟ, ᱡᱟᱦᱟᱸ ᱫᱚ ᱟᱹᱠᱤᱱᱟᱜ ᱯᱷᱤᱞᱢ 2019 ᱨᱮ ᱜᱚᱨᱚᱡᱽ ᱫᱩᱞᱟᱹᱲ ᱧᱩᱛᱩᱢᱟᱱ ᱯᱷᱤᱞᱢ ᱵᱮᱥᱴ ᱯᱷᱤᱞᱢ ᱢᱮᱱᱛᱮ ᱟᱭᱮᱥᱯᱷᱟ ᱥᱮᱫ ᱠᱷᱚᱱ ᱥᱟᱨᱦᱟᱣ ᱠᱚ ᱮᱢᱟᱫᱮ ᱛᱟᱦᱮᱸᱫ᱾ ᱚᱱᱟ ᱥᱟᱨᱦᱟᱣ ᱨᱮ ᱴᱨᱚᱯᱷᱤ ᱥᱟᱶᱛᱮ ᱢᱤᱫ ᱪᱮᱠ ᱠᱚ ᱮᱢ ᱞᱮᱜᱼᱟ, ᱡᱟᱦᱟᱸ ᱪᱮᱠ ᱪᱮ ᱵᱟᱣᱩᱱᱥ ᱟᱠᱟᱱᱟ᱾ ᱚᱱᱟ ᱪᱮᱠ ᱨᱮ ᱵᱟᱝᱢᱟ ᱟᱠᱚᱣᱟᱜ ᱮᱠᱟᱣᱩᱱᱴ ᱨᱮ ᱯᱩᱭᱥᱟᱹ ᱵᱟᱹᱱᱩᱜᱼᱟ᱾ ᱚᱱᱟ ᱯᱳᱥᱴ ᱧᱮᱞᱛᱮ ᱟᱭᱢᱟ ᱦᱚᱲ ᱟᱭᱢᱟ ᱞᱮᱠᱟ ᱠᱚ ᱠᱚᱢᱮᱱᱴ ᱟᱠᱟᱫᱼᱟ᱾ ᱟᱭᱢᱟ ᱦᱚᱲ ᱜᱮ ᱱᱚᱰᱮ ᱠᱷᱚᱱ ᱠᱚ ᱮᱲᱮ ᱦᱚᱪᱚ ᱟᱠᱟᱱᱟ ᱢᱮᱱᱛᱮ ᱠᱚᱢᱮᱱᱴ ᱨᱮ ᱧᱮᱞᱚᱜ ᱠᱟᱱᱟ᱾ ᱟᱭᱢᱟ ᱦᱚᱲ ᱱᱚᱣᱟ ᱠᱟᱛᱷᱟ ᱠᱚ ᱞᱟᱹᱭ ᱟᱠᱟᱫᱼᱟ ᱡᱮ ᱟᱭᱮᱥᱯᱷᱟ ᱨᱤᱱ ᱠᱟᱹᱢᱤᱭᱟᱹ ᱠᱩᱢᱩᱴ ᱠᱚᱲᱟ ᱠᱚᱫᱚ ᱴᱨᱟᱭᱵᱟᱞ ᱵᱟᱝᱢᱟ ᱟᱹᱫᱤᱵᱟᱹᱥᱤ ᱯᱷᱤᱞᱢ ᱠᱚ ᱜᱚᱲᱚ ᱥᱚᱦᱚᱫ ᱞᱟᱹᱜᱤᱫ ᱛᱮ ᱟᱭᱢᱟ ᱥᱚᱝᱜᱚᱴᱷᱚᱱ, ᱟᱭᱢᱟ ᱦᱚᱲ ᱠᱚᱴᱷᱮᱱ ᱟᱭᱢᱟ ᱰᱷᱮᱨ ᱯᱩᱭᱥᱟᱹ ᱠᱚ ᱠᱟᱞᱮᱠᱥᱚᱱᱮᱜᱼᱟ, ᱢᱮᱱᱠᱷᱟᱱ ᱚᱱᱟ ᱫᱚ ᱯᱷᱤᱞᱢ ᱯᱨᱚᱰᱭᱩᱥᱚᱨ ᱠᱚ ᱪᱮ ᱯᱷᱤᱞᱢ ᱥᱟᱶ ᱡᱚᱲᱟᱣ ᱟᱠᱟᱱ ᱵᱟᱰᱚᱦᱤ ᱠᱚᱫᱚ ᱵᱟᱝ ᱠᱚ ᱧᱟᱢᱮᱜᱼᱟ, ᱚᱱᱟ ᱦᱚᱸᱠᱚ ᱚᱞ ᱥᱟᱰᱮ ᱟᱠᱟᱜᱼᱟ᱾ ᱪᱚᱞᱚ ᱛᱚᱵᱮ, ᱟᱨ ᱢᱤᱫ ᱢᱟᱨᱟᱝ ᱰᱟᱭᱨᱮᱠᱴᱚᱨ, ᱯᱷᱤᱞᱢ ᱯᱨᱚᱰᱭᱩᱥᱚᱨ ᱥᱭᱟᱢ ᱥᱩᱱᱫᱚᱨ ᱢᱟᱹᱡᱷᱤ ᱛᱤᱠᱤᱱᱟᱜ ᱡᱟᱦᱟᱸ ᱫᱚ ᱥᱚᱵᱚᱨᱱᱟᱠᱷᱟ ᱥᱩᱨᱩᱵᱟᱹᱞᱤ, ᱟᱹᱠᱤᱱ ᱦᱚᱸ ᱚᱱᱟ ᱨᱮᱭᱟᱜ ᱠᱟᱹᱣᱰᱤ ᱵᱟᱝᱢᱟ ᱜᱚᱲᱚ ᱥᱚᱦᱚᱫ ᱡᱟᱦᱟᱸ ᱛᱤᱱᱟᱹᱜ ᱟᱭᱮᱥᱯᱟ ᱯᱟᱥᱴᱟ ᱠᱷᱚᱱ ᱧᱟᱢᱚᱜ ᱨᱮᱭᱟᱜ ᱠᱟᱛᱷᱟ, ᱚᱱᱟ ᱦᱚᱸ ᱵᱟᱹᱠᱤᱱ ᱧᱟᱢ ᱟᱠᱟᱫᱼᱟ᱾ ᱚᱱᱟᱛᱮ ᱟᱹᱠᱤᱱ ᱦᱚᱸ ᱟᱭᱢᱟ ᱜᱚᱴᱟᱝ ᱠᱟᱛᱷᱟ ᱠᱤᱱ ᱞᱟᱹᱭ ᱟᱠᱟᱫᱼᱟ᱾ ᱟᱹᱠᱤᱱ ᱠᱤᱱ ᱚᱞ ᱟᱠᱟᱫᱼᱟ, 2 feet into 4 feet size cheque replace ᱨᱮᱱᱟᱝ ᱯᱨᱤᱱᱴᱤᱝ ᱠᱚᱥᱴ ᱫᱚ ᱯᱟᱞᱮᱱ ᱠᱚ ᱯᱮᱢᱮᱱᱴ ᱟᱠᱟᱫ ᱜᱮᱭᱟ, ᱪᱮᱫᱟᱜ ᱥᱮ ᱱᱤᱡᱚᱨ ᱡᱟᱹᱛᱤ ᱵᱚᱭᱦᱟ ᱠᱚ ᱮᱲᱮ ᱠᱚ ᱜᱟᱱᱚᱜᱼᱟ, ᱮᱴᱟᱜ ᱡᱟᱹᱛᱤ ᱴᱷᱮᱱ ᱫᱚ ᱵᱟᱝ ᱜᱟᱱᱚᱜᱼᱟ᱾ ᱡᱟᱢᱥᱮᱫᱽᱯᱩᱨ ᱨᱮᱱᱟᱝ ᱯᱷᱤᱞᱢ ᱯᱷᱮᱥᱴᱤᱵᱷᱟᱞ ᱨᱮ ᱯᱟᱨᱴᱤᱥᱤᱯᱮᱴ ᱠᱟᱛᱮ ᱵᱷᱤᱛᱨᱤ ᱵᱟᱦᱨᱮ ᱨᱮᱱᱟᱝ ᱟᱹᱰᱤ ᱜᱟᱱ ᱠᱟᱛᱷᱟ ᱠᱚ ᱵᱟᱰᱟᱭ ᱧᱟᱢ ᱮᱱᱟ᱾ ᱟᱨ ᱥᱟᱱᱛᱟᱲᱤ ᱯᱷᱤᱞᱢ ᱤᱱᱰᱟᱥᱴᱨᱤ ᱪᱮᱫᱟᱜ ᱵᱟᱝ ᱞᱟᱦᱟᱜ ᱫᱟᱲᱮᱭᱟᱜ ᱠᱟᱱᱟ, ᱚᱱᱟ ᱠᱚᱦᱚᱸ ᱟᱹᱰᱤ ᱴᱷᱟᱹᱣᱠᱟᱹ ᱵᱟᱰᱟᱭᱮᱱᱟ᱾ ᱮᱢᱮᱢ ᱯᱨᱚᱰᱟᱠᱥᱚᱱ ᱟᱹᱰᱤ ᱟᱹᱰᱤ ᱥᱟᱨᱦᱟᱣ ᱪᱟᱞᱟᱭᱟ ᱥᱚᱵᱚᱨᱱᱟᱠᱷᱟ ᱥᱩᱨᱩᱵᱟᱹᱞᱤ ᱞᱮᱠᱟᱱ ᱯᱷᱤᱪᱟᱨ ᱯᱷᱤᱞᱢ ᱨᱮ ᱠᱟᱹᱢᱤ ᱨᱮᱱᱟᱝ ᱫᱟᱣ ᱪᱟᱞ ᱟᱹᱫᱤᱧ ᱛᱟᱦᱮᱸᱫ᱾ ᱚᱱᱟ ᱥᱟᱶᱛᱮ ᱞᱟᱹᱭ ᱛᱚᱨᱟ ᱜᱟᱱᱚᱜᱼᱟ, ᱮᱢᱮᱢ ᱯᱨᱚᱰᱟᱠᱥᱚᱱ ᱵᱮᱱᱚᱨ ᱨᱮ ᱜᱮ ᱵᱮᱱᱟᱣ ᱟᱠᱟᱱ ᱥᱟᱱᱛᱟᱲᱤ ᱥᱚᱨᱴ ᱯᱷᱤᱞᱢ ᱠᱩᱠᱞᱤ ᱚᱞ ᱚᱵᱷᱚᱨ ᱣᱟᱨᱞᱰ ᱨᱮ 17ᱴᱤ ᱠᱟᱣᱩᱱᱴᱨᱤ ᱠᱷᱚᱱ 37ᱴᱤ ᱟᱣᱟᱨᱰ ᱦᱟᱢᱮᱴ ᱟᱠᱟᱫᱟ᱾ ᱤᱧᱨᱤᱱ ᱢᱤᱢᱤᱫᱴᱟᱝ ᱯᱷᱮᱱ ᱢᱮᱱᱟᱜ ᱢᱮᱛᱟᱫᱤᱧ ᱛᱟᱦᱮᱸᱫ, ᱚᱞ ᱚᱵᱷᱚᱨ ᱣᱟᱨᱞᱰ ᱡᱟᱦᱟᱸ ᱠᱷᱚᱱ ᱜᱮ ᱟᱢ ᱟᱢᱟᱜ ᱠᱟᱹᱢᱤ ᱦᱚᱛᱮ ᱛᱮ ᱟᱣᱟᱨᱰ ᱧᱟᱢ ᱫᱟᱲᱮᱭᱟᱜᱼᱟ, ᱤᱠᱷᱟᱹᱱ ᱡᱟᱢᱥᱮᱫᱽᱯᱩᱨ ᱨᱮᱱᱟᱜ ᱯᱷᱤᱞᱢ ᱯᱷᱮᱥᱴᱤᱵᱷᱟᱞ ᱨᱮ ᱟᱢ ᱟᱣᱟᱨᱰ ᱧᱟᱢ ᱢᱩᱥᱠᱤᱞ ᱫᱚ ᱵᱟᱝᱟ, ᱵᱤᱞᱠᱩᱞ ᱵᱟᱝ ᱜᱮ ᱩᱛᱟᱹᱨ ᱜᱮᱭᱟ᱾ ᱱᱚᱝᱠᱟᱱ ᱠᱚᱢᱮᱱᱴ ᱦᱚᱸ ᱧᱮᱞᱚᱜ ᱠᱟᱱᱟ, ᱟᱭᱢᱟ ᱠᱚᱢᱮᱱᱴ ᱧᱮᱞᱚᱜ ᱠᱟᱱᱟ᱾ ᱢᱟ ᱛᱚᱵᱮ ᱟᱯᱮ ᱧᱮᱧᱮᱞ ᱦᱚᱲ ᱠᱚ ᱠᱚᱢᱮᱱᱴ ᱠᱟᱛᱮ ᱞᱟᱹᱭ ᱯᱮ, ᱟᱭᱮᱥᱯᱟ ᱵᱟᱝᱢᱟ ᱚᱞ ᱤᱱᱰᱤᱭᱟ ᱥᱟᱱᱛᱟᱲ ᱯᱷᱤᱞᱢ ᱯᱷᱮᱥᱴᱤᱵᱷᱟᱞ ᱨᱮ ᱟᱯᱮ ᱡᱟᱦᱟᱸᱭ ᱠᱚ ᱱᱚᱣᱟ ᱯᱮᱡᱽ ᱵᱷᱤᱰᱤᱭᱳ ᱯᱮ ᱧᱮᱞᱮᱜᱼᱟ, ᱩᱱᱠᱩ ᱚᱠᱚᱭ ᱠᱚᱯᱮ ᱥᱮᱞᱮᱫ ᱟᱠᱟᱱᱟ? ᱟᱨ ᱱᱚᱣᱟ ᱛᱮᱦᱮᱧ ᱡᱚ ᱥᱳᱥᱟᱞ ᱢᱤᱰᱤᱭᱟ ᱨᱮ ᱱᱚᱣᱟ ᱠᱟᱛᱷᱟ ᱚᱰᱚᱠᱚᱜ ᱠᱟᱱᱟ, ᱚᱱᱟ ᱥᱟᱹᱨᱤ ᱪᱮ ᱮᱲᱮ, ᱟᱯᱮ ᱜᱮ ᱠᱚᱢᱮᱱᱴ ᱠᱟᱛᱮ ᱞᱟᱹᱭ ᱯᱮ᱾